ᱡᱚᱦᱟᱨ ᱜᱮ ᱵᱚᱭᱦᱟ ᱠᱚ ᱥᱟᱱᱟᱢ ᱡᱚᱛᱚ ᱦᱚᱲ ᱜᱮ᱾ ᱱᱚᱜᱼᱚᱭ ᱫᱮᱠᱷᱟᱣ ᱧᱚᱜ ᱟᱯᱮ ᱠᱟᱹᱱᱟᱹᱧ, ᱱᱚᱰᱮ ᱠᱟᱹᱴᱤᱡ ᱞᱮ ᱦᱮᱡ ᱧᱚᱜ ᱠᱟᱱᱟ, ᱢᱟᱪᱷᱟᱞᱟ ᱠᱟᱱᱟ ᱱᱚᱣᱟ ᱫᱚ, ᱜᱟᱰᱟ ᱠᱟᱱᱟ ᱦᱟᱸᱜ᱾ ᱱᱚᱜᱼᱚ ᱱᱚᱛᱮ ᱜᱟᱰᱟ ᱫᱚ ᱢᱮᱱᱟᱜᱼᱟ, ᱟᱹᱰᱤ ᱢᱟᱨᱟᱝ ᱜᱟᱰᱟ ᱠᱟᱱᱟ᱾ ᱱᱚᱰᱮ ᱫᱚ ᱡᱟᱦᱟᱡᱽ ᱛᱮ ᱜᱟᱹᱰᱤ ᱠᱚᱠᱚ ᱯᱟᱨᱚᱢᱟ᱾ ᱟᱫᱚ ᱧᱮᱧᱮᱞ ᱞᱮ ᱦᱮᱡ ᱧᱚᱜ ᱠᱟᱱᱟ, ᱟᱹᱰᱤ ᱫᱤᱱ ᱠᱷᱚᱱᱟᱜ ᱵᱟᱞᱮ ᱦᱮᱡ ᱵᱟᱲᱟ ᱠᱟᱱᱟ ᱥᱮ, ᱟᱫᱚ ᱱᱟᱣᱟ ᱡᱟᱭᱜᱟ ᱠᱟᱱᱟ, ᱠᱟᱹᱴᱤᱡ ᱞᱮ ᱧᱮᱞ ᱤᱫᱤ ᱧᱚᱜᱮᱜᱼᱟ ᱱᱚᱛᱮᱱᱟᱜ ᱡᱟᱭᱜᱟ᱾ ᱱᱟᱦᱟᱜ ᱱᱟᱛᱮ ᱨᱮ, ᱦᱟᱱᱮ ᱦᱟᱱᱛᱮ ᱨᱮ ᱪᱟᱹᱞᱩ ᱟᱠᱟᱱᱟ, ᱥᱟᱰᱮ ᱠᱟᱱᱟ ᱚᱱᱛᱮ ᱨᱮ᱾ ᱰᱷᱚᱸᱜᱟ ᱜᱮ ᱯᱮᱨᱮᱡ ᱟᱠᱟᱱᱟ ᱱᱚᱰᱮ ᱫᱚ᱾ ᱱᱟᱦᱟᱜ ᱱᱟᱛᱮ ᱨᱮ ᱥᱮᱬᱟ ᱦᱟᱜ ᱫᱚ ᱢᱮᱱᱟᱜᱼᱟ, ᱱᱟᱦᱟᱜ ᱱᱚᱣᱟ ᱥᱟᱺᱜᱤᱧ ᱥᱮᱫ ᱨᱮ, ᱟᱹᱰᱤ ᱥᱟᱺᱜᱤᱧ ᱨᱮᱜᱮ ᱵᱟᱭ ᱧᱮᱞᱚᱜ ᱠᱟᱱᱟ᱾ ᱦᱚᱲ ᱠᱚᱠᱚ ᱫᱮᱡ ᱟᱠᱟᱱᱟ ᱠᱚ, ᱯᱟᱨᱚᱢ ᱞᱟᱹᱜᱤᱫ ᱱᱟᱦᱟᱜ ᱠᱚ᱾ ᱱᱚᱜᱼᱚ ᱱᱚᱛᱮ ᱨᱮ ᱧᱮᱞ ᱯᱮ᱾ ᱦᱟᱱᱮ ᱢᱤᱫᱴᱤᱡ ᱫᱟᱹᱲ ᱠᱟᱛᱮ ᱦᱤᱡᱩᱜ ᱠᱟᱱᱟ ᱦᱟᱱᱛᱮ ᱠᱷᱚᱱᱟᱜ᱾ ᱚᱱᱮ ᱚᱱᱛᱮ ᱨᱮᱠᱚ ᱛᱚᱞ ᱫᱚᱦᱚ ᱟᱠᱟᱫᱼᱟ᱾